ᱥᱟ ᱪᱮᱫ ᱮᱢ ᱢᱮᱱᱟ, ᱟᱹᱰᱤ ᱡᱷᱟᱢᱮᱞᱟ ᱜᱤᱧ ᱵᱩᱡᱷᱟᱹᱣ᱾ ᱪᱮᱱᱱᱟᱭ ᱨᱤᱧ ᱛᱟᱦᱮᱸ ᱠᱟᱱᱟ, ᱟᱹᱰᱤ ᱱᱟᱯᱟᱭ ᱨᱤᱧ ᱛᱟᱦᱮᱸ ᱠᱟᱱᱟ᱾ ᱴᱟᱭᱤᱢ ᱨᱤᱧ ᱡᱚᱢ ᱛᱟᱦᱮᱸᱱ, ᱴᱟᱭᱤᱢ ᱨᱤᱧ ᱤᱡ ᱛᱟᱦᱮᱸᱱ᱾ ᱚᱲᱟᱜ ᱦᱮᱡ ᱯᱚᱨᱮ ᱠᱷᱟᱱ ᱢᱟ ᱡᱚᱢ ᱧᱩ ᱨᱮᱱᱟᱜ ᱢᱟ ᱚᱴᱷᱤᱠᱟᱹᱬ ᱪᱟᱵᱟᱭᱮᱱ᱾ ᱚᱱᱟ ᱛᱮᱜᱮ ᱛᱚ ᱦᱚᱲᱢᱚ ᱠᱚ ᱛᱤᱧ ᱨᱳᱜᱟ ᱪᱟᱵᱟᱭᱮᱱᱟ᱾ ᱟᱨ ᱱᱚᱛᱮ ᱱᱩᱭ ᱢᱚᱫᱚᱨ ᱢᱩᱞᱤ ᱦᱚᱸ ᱢᱮᱛᱟᱭᱟ, ᱛᱤᱱᱟᱹᱜ ᱫᱤᱱ ᱱᱚᱝᱠᱟ ᱫᱚᱢ ᱫᱚᱦᱚ ᱠᱟᱹᱧᱟ ᱫᱟᱜ ᱫᱟᱲᱟᱝ ᱪᱮᱬᱮ ᱞᱮᱠᱟ ᱴᱟᱲᱟᱜ ᱴᱟᱲᱟᱜ? ᱟᱨᱮ, ᱛᱤᱱᱟᱹᱜ ᱫᱤᱱᱮᱢ ᱫᱚᱦᱚ ᱠᱟᱹᱧᱟ ᱱᱚᱝᱠᱟ ᱫᱚ ᱩᱱᱠᱩ ᱫᱟᱜ ᱫᱟᱲᱟᱝ ᱪᱮᱬᱮ ᱞᱮᱠᱟ? ᱟᱬᱜᱚ ᱦᱤᱡᱩᱜ ᱢᱮᱥᱮ ᱫᱮᱞᱟ ᱤᱧᱟᱹᱜ ᱱᱚᱣᱟ ᱠᱚᱲᱟᱢ ᱠᱚᱲᱮ ᱛᱮ᱾ ᱟᱨᱮ, ᱟᱬᱜᱚ ᱦᱤᱡᱩᱜ ᱢᱮᱥᱮ ᱫᱮᱞᱟ ᱱᱚᱣᱟ ᱤᱧᱟᱹᱜ ᱠᱚᱲᱟᱢ ᱠᱚᱲᱮ ᱛᱮ᱾ ᱟᱨ ᱡᱳᱨ ᱛᱮ ᱢᱟᱞᱟ ᱯᱚᱛᱟᱢ ᱞᱮᱠᱟ ᱞᱟᱝ ᱡᱩᱨᱤ ᱯᱟᱹᱨᱤᱜᱼᱟ᱾ ᱢᱮᱱᱠᱷᱟᱱ ᱢᱚᱫᱚᱨ ᱢᱩᱞᱤ ᱵᱟᱭ ᱟᱸᱡᱚᱢᱟ, ᱪᱮᱫ ᱮᱢ ᱢᱮᱛᱟᱭᱟ? ᱟᱨ ᱱᱩᱠᱩ ᱚᱲᱟᱜ ᱦᱚᱲ ᱦᱚᱸ ᱥᱮᱛᱟᱜ ᱟᱠᱟᱱ ᱠᱷᱟᱱ ᱠᱚ ᱢᱤᱛᱟᱹᱧᱟ ᱠᱚ, "ᱮ ᱵᱟᱹᱵᱩ, ᱪᱟᱞᱟᱜ ᱢᱮ ᱫᱩ, ᱦᱟᱸᱰᱮ ᱥᱤ ᱦᱚᱴᱚ ᱠᱟᱜ ᱢᱮ᱾" ᱵᱟᱹᱫᱽ, ᱱᱟᱣᱟ ᱵᱟᱹᱫᱽ ᱫᱟᱬᱟ ᱫᱟᱬᱟ ᱛᱮᱜᱮ ᱛᱚ ᱚᱵᱚᱥᱛᱟ ᱰᱷᱤᱞᱟᱹ ᱪᱟᱵᱟᱭᱮᱱᱟ᱾ ᱴᱷᱤᱠ ᱢᱮᱱᱟᱜᱼᱟ, ᱦᱟᱯᱮ ᱛᱮᱦᱮᱧ ᱫᱚ ᱢᱚᱫᱚᱨ ᱢᱩᱞᱤᱧ ᱯᱷᱳᱱᱟᱭᱟ ᱟᱨᱤᱧ ᱢᱮᱛᱟᱭᱟ, ᱤᱧᱟᱹᱜ ᱠᱟᱛᱷᱟᱢ ᱟᱸᱡᱚᱢᱟ ᱥᱮ ᱵᱟᱝᱟ? ᱫᱮᱞᱟ, ᱟᱢ ᱫᱩᱧ ᱤᱫᱤ ᱢᱮᱭᱟ ᱟᱞᱮ ᱚᱲᱟᱜ ᱛᱮ᱾ ᱴᱷᱤᱠ ᱢᱮᱱᱟᱜᱼᱟ, ᱦᱟᱯᱮ ᱛᱚᱵᱮᱧ ᱯᱷᱳᱱᱟᱭ ᱠᱟᱱᱟ᱾ ᱴᱟᱣᱟᱨ ᱜᱮ ᱵᱟᱭ ᱧᱟᱢᱮᱜᱼᱟ᱾ ᱦᱟᱯᱮ, ᱴᱟᱣᱟᱨ ᱡᱟᱭᱜᱟ ᱨᱮ ᱪᱟᱞᱟᱣ ᱠᱟᱛᱮᱧ ᱯᱷᱳᱱᱟᱭ ᱜᱮ ᱛᱚᱵᱮ᱾ ᱥᱟ ᱜᱚᱴᱟᱧ ᱫᱟᱬᱟ ᱵᱟᱲᱟ ᱠᱮᱫ ᱨᱮᱦᱚᱸ ᱴᱟᱣᱟᱨ ᱜᱮ ᱵᱟᱭ ᱧᱟᱢ ᱞᱮᱫ ᱫᱚᱭᱟ᱾ ᱪᱮᱫ ᱢᱳᱵᱟᱭᱤᱞ ᱠᱟᱱᱟ ᱚᱱᱟ ᱫᱚ? ᱟᱨ ᱱᱩᱭ ᱟᱱᱵᱟᱱᱤ ᱦᱚᱸ ᱥᱮ ᱪᱤᱞᱤ ᱠᱚ ᱢᱮᱛᱟᱭᱟ ᱩᱱᱤ ᱡᱤᱭᱳ ᱤᱭᱟᱹ ᱴᱟᱣᱟᱨ ᱨᱤᱱᱤᱡ, ᱪᱮᱫ ᱮ ᱞᱟᱹᱭᱮᱜᱼᱟ? ᱵᱟᱝᱟ 3G, 2G, 3G, 4G, 5G, 8G, ᱪᱮᱫ ᱪᱮᱫ ᱵᱮᱱᱟᱣ ᱪᱟᱵᱟ ᱠᱮᱜᱼᱟ᱾ ᱰᱟᱭᱨᱮᱠᱴ ᱵᱟᱝ ᱵᱮᱱᱟᱣ 10G, ᱵᱟᱝᱠᱷᱟᱱ 100G, direct ᱮᱠᱫᱚᱢ ᱦᱩᱱᱟᱹᱝ ᱴᱟᱣᱟᱨ ᱠᱷᱩᱱᱴᱤ ᱛᱤᱸᱜᱩ ᱨᱮᱜᱮ ᱛᱟᱦᱮᱸ ᱠᱚᱜᱼᱟ ᱦᱩᱱᱟᱹᱝ᱾ ᱟᱨ ᱪᱮᱫ ᱮᱢ ᱢᱮᱛᱟᱜᱼᱟ? ᱡᱟᱦᱟᱸ ᱜᱚᱫ ᱟᱠᱟᱱ ᱜᱮ᱾ ᱦᱚᱸ, ᱱᱟᱥᱮ ᱱᱟᱥᱮ ᱛᱤᱸᱜᱩ ᱟᱠᱟᱱᱟ ᱠᱷᱩᱱᱴᱤ ᱫᱚ᱾ ᱟᱫᱚ ᱡᱟᱦᱟᱸ ᱞᱮᱠᱟᱧ ᱦᱤᱞᱟᱹᱣ ᱮᱢᱟᱱ ᱟᱠᱟᱱ ᱠᱷᱟᱱ ᱜᱮ ᱚᱱᱟ ᱠᱷᱩᱱᱴᱤ ᱦᱚᱸ ᱯᱟᱪᱮ ᱮᱴᱟᱜ ᱥᱮᱱ ᱧᱤᱨᱟ᱾ ᱦᱟᱯᱮᱧ ᱞᱟᱜᱟᱣᱟᱭ ᱜᱮ ᱛᱚᱵᱮ, ᱢᱚᱫᱚᱨ ᱢᱩᱞᱤ᱾ ᱦᱮᱸ, ᱦᱮᱞᱳ᱾ ᱟᱨᱮ, ᱢᱚᱫᱚᱨ ᱢᱩᱞᱤ, ᱵᱟᱢ ᱪᱤᱱᱦᱟᱹᱣ ᱠᱟᱱᱟ? ᱤᱧᱤᱧ ᱞᱟᱹᱭ ᱫᱚ, ᱤᱭᱟᱹᱧ ᱞᱟᱹᱭᱮᱫᱼᱟ, ᱤᱭᱟᱹ᱾ ᱚᱠᱚᱭ? ᱦᱳᱭ ᱯᱟᱨᱟ, ᱤᱧ ᱜᱮ ᱟᱢᱤᱡ ᱫᱩᱞᱟᱹᱲᱤᱭᱟᱹ ᱨᱮᱱᱴᱟ ᱫᱚ᱾ ᱵᱟᱢ ᱩᱭᱦᱟᱹᱨᱤᱧ ᱠᱟᱱᱟ? ᱦᱤᱲᱤᱧ ᱠᱤᱫᱤᱧᱟᱢ? ᱮ ᱢᱚᱫᱚᱱ ᱢᱩᱞᱤ, ᱴᱷᱤᱠ ᱢᱮᱱᱟᱜᱼᱟ, ᱫᱷᱤᱱᱟᱹᱝ ᱟᱯᱮ ᱚᱱᱟ ᱵᱟᱲᱜᱮ ᱞᱟᱛᱟᱨ ᱪᱚᱞᱟ ᱵᱩᱴᱟᱹ ᱨᱮ ᱧᱟᱯᱟᱢ ᱦᱤᱡᱩᱜ ᱢᱮ, ᱦᱳᱭ ᱥᱮ? ᱢᱚᱴᱷᱮ ᱢᱚᱴᱷᱮ ᱟᱞᱚᱢ ᱮᱲᱮᱭᱤᱧᱟ, ᱟᱢᱟᱜ ᱛᱟᱺᱜᱤ ᱛᱟᱲᱟᱜ ᱨᱤᱧ ᱛᱟᱦᱮᱱ ᱠᱟᱱᱟ, ᱦᱳᱭ ᱥᱮ? ᱥᱟ, ᱠᱚᱭᱚᱜ ᱠᱚᱭᱚᱜ ᱛᱮ ᱦᱚᱴᱚᱜ ᱠᱚᱦᱚᱸ ᱡᱷᱟᱹᱞ ᱪᱟᱵᱟᱭᱮᱱᱟ ᱠᱚᱸᱜ ᱞᱮᱠᱟ᱾ ᱢᱮᱱᱠᱷᱟᱱ ᱱᱤᱛᱚᱜ ᱦᱚᱸ ᱱᱩᱭ ᱢᱚᱫᱚᱱ ᱢᱩᱞᱤ ᱢᱟ ᱵᱟᱭ ᱧᱮᱞᱚᱜ ᱠᱟᱱᱟ᱾ ᱥᱮ ᱮᱲᱮ ᱠᱤᱫᱤᱧᱟᱭ? ᱚᱦᱚᱸᱜ, ᱚᱱᱠᱟ ᱫᱚ ᱵᱟᱝ ᱦᱩᱭ ᱠᱚᱜ ᱜᱮᱭᱟ, ᱵᱟᱭ ᱮᱲᱮ ᱠᱟᱫᱤᱧ ᱜᱮᱭᱟ ᱯᱟᱞᱮ᱾ ᱯᱟᱞᱮᱱᱮ ᱦᱤᱡᱩᱜ ᱠᱟᱱ ᱜᱮᱭᱟ, ᱦᱤᱡᱩᱜ ᱠᱟᱱ ᱜᱮᱭᱟ ᱯᱟᱞᱮ᱾ ᱟᱨ ᱠᱤᱪᱷᱩ ᱜᱷᱟᱹᱲᱤᱡ ᱤᱧ ᱛᱟᱺᱜᱤᱭᱟ᱾ ᱤᱱᱟᱹᱜ ᱜᱷᱟᱹᱲᱤᱡ ᱤᱧ ᱛᱟᱺᱜᱤ ᱠᱮᱭᱟ, ᱢᱟᱱᱮ ᱟᱨ ᱠᱤᱪᱷᱩ ᱜᱷᱟᱹᱲᱤᱡ ᱤᱧ ᱛᱟᱺᱜᱤᱭᱟ᱾ ᱴᱷᱤᱠ ᱜᱮᱭᱟ, ᱦᱟᱯᱮ ᱫᱟᱨᱮ ᱵᱩᱴᱟᱹ ᱥᱮᱫ ᱨᱮᱜᱮ ᱟᱨᱟᱢ ᱦᱟᱛᱟᱲ ᱠᱟᱜ ᱦᱩᱭᱩᱜᱼᱟ᱾ No, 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 no. ᱱᱚᱣᱟ ᱫᱚ ᱪᱮᱫ ᱠᱟᱜᱚᱡᱽ ᱠᱚ ᱟᱠᱟ ᱠᱮᱜᱼᱟ ᱱᱚᱣᱟ ᱫᱟᱨᱮ ᱨᱮᱫᱚ? ᱥᱮ ᱪᱮᱛᱟ ᱱᱚᱣᱟ ᱫᱟᱨᱮ ᱵᱩᱴᱟᱹ ᱦᱤᱡᱩᱜ ᱫᱚ ᱢᱟᱱᱟ ᱜᱮᱭᱟ? ᱦᱮᱸ? ᱵᱟᱝ, ᱵᱟᱝᱠᱷᱟᱱ ᱟᱹᱰᱤ ᱟᱸᱴ ᱵᱤᱯᱚᱫ ᱦᱩᱭᱩᱜᱼᱟ᱾ ᱦᱟᱯᱮ ᱥᱮᱧ ᱧᱮᱞ ᱞᱮᱜᱮ, ᱯᱟᱲᱦᱟᱣ ᱞᱮᱜᱮ᱾ ᱪᱮᱫ ᱠᱟᱜᱚᱡᱽ ᱠᱟᱱᱟ, ᱧᱮᱞ ᱧᱚᱜ ᱞᱮᱜᱮ ᱦᱟᱯᱮ ᱥᱮ᱾ ᱦᱟᱯᱮ ᱥᱮ, ᱪᱚᱥᱢᱟ ᱫᱚ ᱚᱪᱚᱜ ᱠᱟᱛᱮᱧ ᱯᱟᱲᱦᱟᱣ ᱧᱚᱜᱟ᱾ ᱪᱮᱫᱟᱜ ᱥᱮ ᱵᱟᱲᱟᱭ ᱜᱮᱭᱟᱢ, ᱱᱚᱣᱟ ᱫᱚ ᱟᱹᱰᱤ ᱫᱟᱢᱤ ᱪᱚᱥᱢᱟ ᱠᱟᱱᱟ, ᱦᱟᱱᱟ ᱪᱮᱱᱱᱟᱭ ᱵᱟᱡᱟᱨ ᱨᱤᱧ ᱦᱟᱛᱟᱣ ᱞᱮᱜᱼᱟ᱾ ᱢᱟᱱ ᱫᱚ ᱥᱟᱺᱜᱤᱧ ᱨᱮᱱᱟᱜ ᱡᱤᱱᱤᱥ ᱜᱮᱢ ᱧᱮᱞ ᱫᱟᱲᱮᱭᱟᱜᱼᱟ, ᱥᱩᱨ ᱨᱮᱱᱟᱜ ᱡᱤᱱᱤᱥ ᱠᱷᱟᱱ ᱫᱚ ᱵᱟᱨᱭᱟ ᱯᱮᱭᱟᱢ ᱧᱮᱞ ᱧᱟᱢᱟ, ᱢᱟᱱᱮ ᱢᱤᱫᱴᱟᱝ ᱚᱞ ᱜᱮ ᱵᱟᱨᱭᱟ ᱚᱞᱮᱢ ᱧᱮᱞ ᱧᱟᱢᱟ᱾ ᱴᱷᱤᱠ ᱜᱮᱭᱟ, ᱦᱟᱯᱮ ᱛᱚᱵᱮ ᱱᱚᱣᱟ ᱪᱚᱥᱢᱟ ᱫᱚᱧ ᱵᱟᱭ ᱠᱟᱜ ᱜᱮ, ᱰᱟᱭᱨᱮᱠᱴ ᱢᱮᱫ ᱛᱤᱧ ᱯᱟᱲᱦᱟᱣᱟ ᱱᱤᱛᱚᱜ ᱫᱚ᱾ ᱥᱟᱺᱜᱤᱧ ᱠᱷᱚᱱ ᱜᱮ ᱤᱧᱟᱹᱜ ᱞᱟᱥᱟᱬᱦᱮᱫ ᱡᱚᱦᱟᱨ᱾ ᱵᱟᱵᱟᱨᱮ! ᱦᱚᱸ, ᱦᱚᱸ, ᱡᱚᱦᱟᱨ ᱜᱮ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱤᱧ ᱛᱚᱨᱚᱯ ᱠᱷᱚᱱ ᱦᱚᱸ ᱡᱚᱦᱟᱨ᱾ ᱤᱧ ᱜᱮ ᱟᱢᱤᱡ ᱢᱚᱫᱚᱨ ᱢᱩᱞᱤ᱾ ᱟᱨᱮ, ᱟᱢ ᱜᱮ ᱤᱧᱤᱡ ᱢᱚᱫᱚᱨ ᱢᱩᱞᱤ? ᱦᱳᱭ, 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 ᱦᱳᱭ᱾ ᱤᱧ ᱦᱚᱸ ᱜᱮ ᱟᱢᱤᱡ ᱨᱮᱱᱴᱟ ᱫᱚ, ᱫᱩᱞᱟᱹᱲᱤᱭᱟᱹ ᱨᱮᱱᱴᱟ ᱫᱚ᱾ ᱟᱨ ᱪᱤᱴᱷᱤ ᱚᱞ ᱨᱮᱱᱟᱜ ᱵᱤᱥᱮᱥ ᱠᱟᱨᱚᱱ ᱫᱚ ᱦᱩᱭᱩᱜ ᱠᱟᱱᱟ, ᱦᱚᱸ, ᱦᱚᱸ, ᱪᱤᱠᱟᱹᱭᱮᱱᱟ? ᱪᱮᱫ ᱵᱤᱥᱮᱥ ᱠᱟᱨᱚᱱ ᱪᱤᱠᱟᱹᱭᱮᱱᱟ? ᱪᱤᱴᱷᱤ ᱚᱞ ᱨᱮᱱᱟᱜ ᱵᱤᱥᱮᱥ ᱠᱟᱨᱚᱱ ᱫᱚ ᱦᱩᱭᱩᱜ ᱠᱟᱱᱟ, ᱤᱧ ᱫᱚ ᱟᱢ ᱦᱤᱲᱤᱧ ᱠᱟᱹᱧ ᱢᱮ᱾ ᱟᱨᱮ, ᱢᱚᱫᱚᱨ ᱢᱩᱞᱤ, ᱱᱚᱣᱟ ᱫᱚ ᱪᱮᱫ ᱮᱢ ᱚᱞ ᱠᱮᱜᱼᱟ? ᱥᱮ ᱟᱢᱟᱜ ᱚᱱᱟ ᱠᱚᱞᱚᱢ ᱫᱚ ᱩᱞᱴᱟᱹ ᱛᱮ ᱟᱹᱪᱩᱨᱮᱱᱟ ᱡᱮ ᱤᱧ ᱦᱤᱲᱤᱧ ᱠᱟᱛᱷᱟᱢ ᱞᱟᱹᱭᱮᱜᱼᱟ? ᱪᱮᱫᱟᱜ ᱥᱮ ᱤᱧ ᱫᱚ ᱡᱟᱶᱟᱭᱤᱧ ᱠᱟᱱᱟ ᱠᱚ, ᱟᱢ ᱫᱚ ᱤᱧ ᱦᱤᱲᱤᱧ ᱥᱟᱹᱨᱤ ᱠᱟᱹᱧ ᱢᱮ᱾ ᱵᱟᱝ ᱢᱚᱫᱚᱨ ᱢᱟᱹᱞᱤ, ᱵᱟᱝ᱾ ᱱᱚᱣᱟ ᱫᱚ ᱵᱟᱝ ᱦᱩᱭ ᱠᱚᱜᱼᱟ ᱢᱚᱫᱚᱨ ᱢᱟᱹᱞᱤ, ᱱᱚᱣᱟ ᱫᱚ ᱵᱟᱝ ᱦᱩᱭ ᱠᱚᱜᱼᱟ᱾ ᱪᱮᱫ ᱮᱢ ᱞᱟᱹᱭ ᱠᱮᱭᱟ ᱢᱚᱫᱚᱨ ᱢᱟᱹᱞᱤ, ᱪᱮᱫ ᱮᱢ ᱞᱟᱹᱭ ᱠᱮᱭᱟ? ᱱᱚᱣᱟ ᱩᱭᱦᱟᱹᱨ ᱛᱮ ᱵᱚᱦᱚᱜ ᱠᱚ ᱟᱹᱪᱩᱨᱚᱜ ᱞᱮᱠᱟᱧ ᱵᱩᱡᱷᱟᱹᱣ ᱠᱮᱭᱟ, ᱠᱚᱲᱟᱢ ᱠᱚ ᱯᱚᱥᱟᱜᱚᱜ ᱞᱮᱠᱟᱧ ᱵᱩᱡᱷᱟᱹᱣ ᱠᱮᱭᱟ, ᱟᱨ ᱚᱱᱟ ᱪᱮᱫ ᱱᱟᱴ ᱵᱷᱩᱞᱴᱩ ᱠᱚᱦᱚᱸ ᱰᱷᱤᱞ ᱞᱮᱠᱟᱧ ᱵᱩᱡᱷᱟᱹᱣ ᱠᱮᱭᱟ᱾ ᱢᱚᱫᱚᱨ ᱢᱟᱹᱞᱤ, ᱪᱮᱫᱟᱜ ᱟᱢ ᱫᱚ ᱤᱧ ᱦᱤᱲᱤᱧ ᱠᱟᱛᱷᱟᱢ ᱞᱟᱹᱭᱮᱜᱼᱟ ᱢᱚᱫᱚᱨ ᱢᱟᱹᱞᱤ? ᱪᱮᱫᱟᱜ ᱟᱢ ᱫᱚ ᱤᱧ ᱦᱤᱲᱤᱧ ᱠᱟᱛᱷᱟᱢ ᱞᱟᱹᱭᱮᱜᱼᱟ? ᱵᱟᱲᱟᱭᱟᱢ ᱢᱚᱫᱚᱨ ᱢᱟᱹᱞᱤ, ᱟᱢ ᱞᱟᱹᱜᱤᱫ ᱛᱮ ᱤᱧ ᱪᱮᱫ ᱪᱮᱫ ᱠᱤᱨᱤᱧ ᱟᱹᱜᱩ ᱟᱠᱟᱫ ᱵᱟᱲᱟᱭᱟᱢ? ᱟᱢ ᱞᱟᱹᱜᱤᱫ ᱛᱮ ᱚᱸᱰᱮ ᱪᱮᱱᱱᱟᱭ ᱵᱟᱡᱟᱨ ᱠᱷᱚᱱ ᱥᱤᱞᱤᱯ ᱥᱟᱹᱲᱤᱧ ᱟᱹᱜᱩ ᱟᱠᱟᱫᱼᱟ᱾ ᱟᱢ ᱞᱟᱹᱜᱤᱫ ᱛᱮ ᱞᱩᱛᱩᱨ ᱨᱮ ᱯᱟᱜᱽᱨᱟᱧ ᱟᱹᱜᱩ ᱟᱠᱟᱫᱼᱟ᱾ ᱟᱢ ᱞᱟᱹᱜᱤᱫ ᱛᱮ ᱢᱩ ᱨᱮ ᱯᱷᱩᱞᱤᱧ ᱟᱹᱜᱩ ᱟᱠᱟᱫᱼᱟ᱾ ᱟᱢ ᱞᱟᱹᱜᱤᱫ ᱛᱮ ᱦᱚᱴᱚᱜ ᱨᱮ ᱥᱚᱱᱟ ᱢᱟᱞᱟᱧ ᱟᱹᱜᱩ ᱟᱠᱟᱫᱼᱟ᱾ ᱟᱢ ᱞᱟᱹᱜᱤᱫ ᱛᱮ ᱡᱟᱸᱜᱟ ᱨᱮ ᱯᱟᱧᱡᱚᱱᱤᱧ ᱟᱹᱜᱩ ᱟᱠᱟᱫᱼᱟ᱾ ᱟᱨ ᱵᱟᱲᱟᱭᱟᱢ, ᱟᱢ ᱞᱟᱹᱜᱤᱫ ᱛᱮ ᱪᱮᱫ ᱵᱟᱹᱧ ᱪᱤᱠᱟᱹ ᱞᱮᱜᱼᱟ? ᱪᱟᱸᱫᱚ ᱯᱤᱪᱷᱤ 2000 ᱠᱟᱛᱮᱱ ᱯᱩᱭᱥᱟᱹᱧ ᱵᱷᱮᱡᱟ ᱢᱮ ᱛᱟᱦᱮᱸᱫ, ᱟᱨ ᱪᱟᱸᱫᱚ ᱯᱤᱪᱷᱤ ᱚᱱᱟ ᱟᱢᱟᱜ ᱡᱤᱭᱳ ᱯᱷᱳᱱ ᱟᱨ ᱦᱟᱴᱟᱜ ᱯᱷᱳᱱ ᱨᱮ, ᱵᱟᱱᱟᱨ ᱯᱷᱳᱱ ᱨᱤᱧ ᱨᱤᱪᱟᱨᱡᱟᱜ ᱢᱮ ᱛᱟᱦᱮᱸᱫ᱾ ᱢᱮᱱᱠᱷᱟᱱ ᱢᱚᱫᱚᱱ ᱢᱩᱞᱤ, ᱪᱮᱫᱟᱜ ᱤᱧ ᱫᱚᱢ ᱦᱤᱲᱤᱧ ᱠᱤᱫᱤᱧᱟ? ᱟᱨ ᱦᱤᱲᱤᱧ ᱠᱟᱛᱷᱟᱢ ᱞᱟᱹᱭᱮᱜᱼᱟ, ᱞᱟᱹᱭ ᱢᱮ ᱞᱚᱜᱚᱱ, ᱞᱟᱹᱭ ᱢᱮ᱾ ᱵᱟᱝᱟ ᱢᱚᱫᱚᱱ ᱢᱩᱞᱤ᱾ No, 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 no. ᱪᱮᱫᱟᱜ ᱥᱮ ᱟᱢ ᱤᱧ ᱛᱮᱦᱮᱧ ᱱᱚᱝᱠᱟᱱ ᱠᱟᱛᱷᱟᱢ ᱞᱟᱹᱭ ᱟᱹᱫᱤᱧᱟ᱾ ᱱᱚᱣᱟ ᱵᱮᱜᱽ ᱨᱮᱱᱟᱜ ᱥᱟᱢᱟᱱ ᱪᱮᱫ ᱦᱚᱸ ᱵᱟᱹᱧ ᱮᱢᱟᱢᱟ᱾ ᱟᱨ ᱵᱟᱲᱟᱭᱟᱢ ᱢᱚᱫᱚᱱ ᱢᱩᱞᱤ, ᱟᱢ ᱞᱟᱹᱜᱤᱫ ᱛᱮ ᱱᱚᱣᱟ ᱯᱞᱟᱥᱴᱤᱠ ᱨᱮ ᱦᱮᱲᱮᱢ ᱞᱟᱹᱰᱩᱧ ᱟᱹᱜᱩ ᱞᱮᱜᱼᱟ, ᱢᱮᱱᱠᱷᱟᱱ ᱚᱱᱟ ᱦᱮᱲᱮᱢ ᱞᱟᱹᱰᱩ ᱦᱚᱸ ᱵᱟᱹᱧ ᱮᱢᱟᱢᱟ᱾ ᱱᱚᱣᱟ ᱦᱮᱲᱮᱢ ᱞᱟᱹᱰᱩ ᱫᱚ ᱤᱧ ᱜᱤᱧ ᱡᱚᱢᱟ᱾ ᱢᱚᱫᱚᱱ ᱢᱩᱞᱤ, ᱵᱩᱡᱷᱟᱹᱣ ᱠᱮᱜ ᱟᱢ ᱥᱮ ᱵᱟᱢ ᱵᱩᱡᱷᱟᱹᱣ ᱞᱮᱜᱼᱟ? ᱟᱨ ᱱᱚᱣᱟ ᱥᱟᱭᱟ ᱥᱟᱹᱲᱤ ᱦᱚᱸ ᱵᱟᱹᱧ ᱮᱢᱟᱢᱟ, ᱪᱮᱫᱟᱜ ᱥᱮ ᱛᱮᱦᱮᱧ ᱟᱢ ᱱᱚᱝᱠᱟ ᱠᱟᱛᱷᱟᱢ ᱢᱮᱛᱟᱜ ᱫᱤᱧᱟ, ᱚᱱᱠᱟᱱ ᱠᱟᱛᱷᱟᱢ ᱢᱮᱛᱟᱜ ᱫᱤᱧᱟ᱾ ᱠᱩᱥᱤᱭᱟᱜ ᱠᱷᱟᱱ ᱯᱮ ᱫᱚᱢᱮ ᱞᱟᱭᱤᱠ ᱛᱟᱵᱚᱱ ᱯᱮ, ᱦᱳᱭ᱾